ᱵᱷᱤᱰᱤᱭᱳ ᱨᱮ ᱡᱟᱦᱟᱸ ᱜᱤᱧ ᱢᱤᱫᱴᱟᱝ ᱵᱷᱤᱰᱤᱭᱳᱧ ᱩᱰᱩᱝ ᱞᱮᱫᱟ ᱟᱨ ᱚᱱᱟ ᱵᱷᱤᱰᱤᱭᱳ ᱨᱮ ᱡᱟᱦᱟᱸ ᱜᱤᱧ ᱨᱚᱲ ᱞᱮᱫᱟ, ᱚᱱᱟ ᱵᱷᱤᱰᱤᱭᱳ ᱨᱮᱱᱟᱜ ᱜᱮ ᱟᱹᱨᱩ ᱯᱷᱮᱨᱟᱣ ᱠᱟᱛᱮ ᱟᱨᱦᱚᱸᱧ ᱨᱚᱲ ᱧᱚᱜᱟ᱾ ᱛᱚ ᱚᱱᱟ ᱵᱷᱤᱰᱤᱭᱳ ᱨᱮ ᱱᱚᱣᱟ ᱠᱟᱛᱷᱟᱧ ᱢᱮᱱᱮᱫ ᱠᱟᱱ ᱛᱟᱦᱮᱱᱟ ᱡᱮ ᱡᱷᱟᱲᱠᱷᱚᱸᱰ ᱟᱨ ᱵᱮᱝᱜᱚᱞ ᱵᱷᱤᱛᱤᱨ ᱨᱮ ᱡᱟᱦᱟᱸ ᱢᱤᱫᱴᱟᱝ ᱜᱷᱚᱴᱚᱱᱟ ᱢᱤᱫ ᱧᱚᱜ ᱜᱮᱭᱟ, ᱚᱱᱟ ᱠᱤᱱ ᱵᱟᱱᱟᱨ ᱜᱷᱚᱴᱚᱱᱟ ᱪᱮᱫᱟᱜ ᱢᱤᱫ ᱧᱚᱜ ᱜᱮᱭᱟ ᱟᱨ ᱪᱮᱫᱟᱜ ᱱᱚᱝᱠᱟ ᱫᱚ ᱦᱩᱭᱩᱜ ᱠᱟᱱᱟ? ᱛᱚ ᱱᱚᱣᱟ ᱜᱷᱚᱴᱚᱱᱟ ᱡᱟᱦᱟᱸ ᱜᱮ ᱦᱩᱭ ᱟᱠᱟᱱ, ᱡᱟᱦᱟᱸ ᱫᱚ ᱢᱮᱱᱟᱢ ᱡᱮ ᱫᱤᱠᱩ ᱥᱟᱶ ᱡᱟᱦᱟᱸ ᱢᱮᱞᱟᱢᱮᱥᱟ ᱱᱚᱣᱟ ᱢᱮᱱᱟᱜᱼᱟ, ᱛᱚᱵᱮ ᱡᱷᱟᱲᱠᱷᱚᱸᱰ ᱨᱮᱱᱟᱜ ᱡᱟᱦᱟᱸ ᱱᱤᱭᱩᱡᱽ ᱤᱧ ᱮᱢ ᱠᱟᱜᱼᱟ ᱱᱤᱭᱟᱹ ᱞᱟᱦᱟ ᱵᱷᱤᱰᱤᱭᱳ ᱨᱮ, ᱛᱚ ᱚᱱᱟ ᱫᱚ ᱯᱩᱨᱟᱹᱴᱟ ᱟᱞᱟᱫᱟ ᱜᱮᱭᱟ, ᱯᱩᱨᱟᱹ ᱜᱮ ᱡᱩᱫᱟᱹ ᱜᱮᱭᱟ᱾ ᱱᱚᱣᱟ ᱜᱷᱚᱴᱚᱱᱟ ᱫᱚ ᱵᱟᱲᱟᱭ ᱜᱮᱭᱟ ᱯᱮ, ᱞᱟᱦᱟ ᱵᱷᱤᱰᱤᱭᱳ ᱨᱤᱧ ᱞᱟᱹᱭ ᱠᱟᱜᱼᱟ, ᱟᱢᱲᱟᱯᱟᱲᱟ ᱨᱮᱱᱟᱜ ᱜᱷᱚᱴᱚᱱᱟ ᱠᱟᱱᱟ᱾ ᱟᱨ ᱱᱚᱣᱟ ᱜᱷᱚᱴᱚᱱᱟ ᱫᱚ ᱱᱚᱝᱠᱟ ᱦᱩᱭ ᱠᱟᱱᱟ ᱡᱮ ᱩᱱᱤ ᱫᱚ ᱫᱤᱠᱩ ᱢᱩᱥᱞᱤᱢ ᱮ ᱛᱟᱦᱮᱸ ᱠᱟᱱᱟ ᱟᱨ ᱠᱩᱲᱤ ᱫᱚ ᱦᱚᱲᱮ ᱛᱟᱦᱮᱸ ᱠᱟᱱᱟ᱾ ᱛᱚ ᱩᱱᱤ ᱡᱟᱦᱟᱸᱭ ᱢᱩᱥᱞᱤᱢ ᱠᱚᱲᱟ, ᱩᱱᱤ ᱫᱚ ᱩᱱᱤ ᱦᱚᱲ ᱠᱩᱲᱤ ᱠᱟᱛᱷᱟᱭ ᱮᱢᱟᱫᱮ ᱛᱟᱦᱮᱱᱟ ᱡᱮ ᱩᱱᱤ ᱥᱟᱶ ᱮ ᱵᱟᱯᱞᱟᱜᱼᱟ᱾ ᱱᱚᱝᱠᱟ ᱠᱟᱛᱮ ᱩᱱᱤ ᱦᱚᱲ ᱠᱩᱲᱤ ᱫᱚ ᱯᱟᱹᱛᱭᱟᱹᱣ ᱞᱮᱱᱟᱭ ᱡᱮ ᱵᱟᱝᱢᱟ ᱩᱱᱤ ᱵᱟᱯᱞᱟᱭᱮᱭᱟ, ᱟᱨ ᱚᱱᱟ ᱠᱷᱟᱹᱛᱤᱨ ᱜᱮ ᱩᱱᱤ ᱥᱟᱶ ᱦᱚᱲᱢᱚ ᱥᱟᱹᱜᱟᱹᱭ ᱵᱮᱱᱟᱣ ᱨᱟᱠᱟᱵ ᱞᱮᱜᱼᱟ᱾ ᱢᱟᱱᱮ ᱫᱚ ᱢᱤᱫ ᱠᱟᱛᱷᱟ ᱨᱮ ᱩᱱᱠᱤᱱ ᱛᱟᱞᱟᱨᱮ ᱫᱩᱞᱟᱹᱲ ᱥᱟᱹᱜᱟᱹᱭ ᱵᱮᱱᱟᱣ ᱨᱟᱠᱟᱵ ᱮᱱᱟ, ᱟᱨ ᱫᱩᱞᱟᱹᱲ ᱦᱩᱭᱮᱱ ᱠᱷᱟᱹᱛᱤᱨ ᱩᱱᱤ ᱠᱩᱲᱤᱭᱟᱜ ᱚᱵᱚᱥᱛᱟ ᱠᱤᱱᱛᱩ ᱟᱹᱰᱤ ᱜᱮ ᱵᱟᱹᱲᱤᱡ ᱮᱱ ᱛᱟᱭᱟ᱾ ᱟᱫᱚ ᱚᱵᱚᱥᱛᱟ ᱫᱚ ᱱᱚᱝᱠᱟ ᱡᱮ 4 ᱢᱟᱥ ᱫᱷᱚᱨᱮ ᱩᱱᱤ ᱠᱩᱲᱤ ᱥᱟᱶ ᱩᱱᱤ ᱢᱩᱥᱞᱤᱢ ᱠᱚᱲᱟ ᱫᱚ ᱫᱩᱞᱟᱹᱲ ᱥᱟᱹᱜᱟᱹᱭ ᱵᱮᱱᱟᱣ ᱨᱟᱠᱟᱵ ᱞᱮᱫᱟ, ᱟᱨ ᱚᱱᱟ ᱠᱷᱟᱹᱛᱤᱨ ᱩᱱᱤ ᱫᱚ ᱜᱚᱨᱵᱷᱚᱵᱚᱛᱤ, ᱢᱟᱱᱮ ᱫᱚ ᱦᱟᱢᱟᱞ ᱦᱚᱲᱢᱚ ᱨᱮᱱᱟᱜ ᱢᱤᱫᱴᱟᱝ ᱚᱵᱚᱥᱛᱟ ᱵᱮᱱᱟᱣ ᱨᱟᱠᱟᱵ ᱮᱱ ᱛᱟᱭᱟ᱾ ᱟᱨ ᱚᱱᱟ ᱵᱮᱱᱟᱣ ᱨᱟᱠᱟᱵ ᱮᱱ ᱠᱷᱟᱹᱛᱤᱨ ᱩᱱᱤ ᱫᱚ ᱛᱟᱭᱚᱢ ᱛᱮ ᱡᱟᱦᱟᱸ ᱵᱟᱯᱞᱟ ᱟᱥᱟᱭ ᱮᱢᱟᱫᱮ ᱛᱟᱦᱮᱱᱟ, ᱚᱱᱟ ᱩᱱᱤ ᱵᱟᱭ ᱯᱩᱨᱟᱹᱣᱮᱫ ᱠᱟᱱᱟ᱾ ᱚᱱᱟ ᱠᱷᱟᱹᱛᱤᱨ ᱩᱱᱤ ᱫᱚ ᱯᱩᱞᱤᱥ ᱴᱷᱮᱱ ᱪᱟᱞᱟᱜ ᱮ ᱢᱮᱱ ᱞᱮᱜᱼᱟ᱾ ᱟᱨ ᱯᱩᱞᱤᱥ ᱴᱷᱮᱱ ᱪᱟᱞᱟᱜ ᱮ ᱢᱮᱱ ᱠᱮᱫ ᱠᱷᱟᱹᱛᱤᱨ ᱛᱮᱜᱮ ᱩᱱᱤ ᱢᱩᱥᱞᱤᱢ ᱠᱚᱲᱟ ᱛᱟᱭᱚᱢ ᱛᱮ ᱵᱚᱛᱚᱨ ᱮᱱᱟ, ᱦᱚᱭᱛᱳ ᱠᱚ ᱡᱮᱦᱮᱞ ᱫᱟᱲᱮᱣᱟᱹᱧᱟ ᱥᱮ ᱟᱨᱦᱚᱸ ᱡᱟᱦᱟᱱᱟᱜ ᱜᱷᱚᱴᱚᱱᱟ ᱜᱷᱚᱴᱟᱜ ᱛᱤᱧᱟ᱾ ᱟᱨ ᱱᱚᱝᱠᱟ ᱜᱩᱱᱟᱹᱱ ᱠᱟᱛᱮ ᱜᱮ ᱩᱱᱤ ᱠᱩᱲᱤ ᱫᱚ ᱯᱷᱟᱹᱥᱤ ᱜᱚᱡ ᱠᱮᱫᱮᱭᱟ᱾ ᱢᱟᱱᱮ ᱦᱚᱲ ᱡᱟᱛᱮ ᱠᱚ ᱵᱟᱰᱟᱭ ᱱᱩᱭ ᱠᱩᱲᱤ ᱫᱚ ᱟᱡ ᱛᱮᱜᱮ ᱜᱚᱡ ᱠᱟᱱᱟ, ᱩᱱᱤ ᱫᱚ ᱯᱷᱟᱹᱥᱤ ᱜᱚᱡ ᱮᱱᱟ, ᱪᱮᱫ ᱫᱩᱠ ᱛᱮ ᱪᱚ ᱱᱚᱝᱠᱟᱱᱟᱜ᱾ ᱟᱫᱚ ᱱᱚᱜᱼᱚᱭ ᱡᱮ ᱢᱤᱫᱴᱟᱝ ᱦᱚᱲ ᱠᱩᱲᱤ ᱠᱟᱱᱟᱭ, ᱫᱤᱠᱩ ᱠᱚᱲᱟ ᱥᱟᱶ ᱵᱟᱯᱞᱟ ᱨᱮᱱᱟᱜ ᱢᱤᱫᱴᱟᱝ ᱟᱥᱟᱭ ᱧᱮᱞ ᱠᱮᱜᱼᱟ, ᱠᱩᱠᱢᱩᱭ ᱧᱮᱞ ᱠᱟᱜᱼᱟ, ᱱᱚᱣᱟ ᱫᱚ ᱢᱮᱱᱠᱷᱟᱱ ᱫᱚ ᱠᱳᱱᱳ ᱵᱟᱹᱲᱤᱡ ᱫᱚ ᱵᱟᱝ ᱠᱟᱱᱟ, ᱢᱮᱱᱠᱷᱟᱱ ᱚᱱᱟ ᱫᱚ ᱫᱤᱠᱩ ᱠᱚᱲᱟ ᱥᱟᱶ ᱥᱮ ᱢᱩᱥᱞᱤᱢ ᱠᱚᱲᱟ ᱥᱟᱶ ᱱᱚᱣᱟ ᱜᱮ ᱢᱤᱫᱴᱟᱝ ᱢᱟᱨᱟᱝ ᱵᱟᱹᱲᱤᱡ ᱫᱚ ᱠᱟᱱᱟ᱾ ᱟᱨ ᱡᱚᱛᱚ ᱵᱷᱤᱰᱤᱭᱳ ᱨᱮᱜᱮᱧ ᱞᱟᱹᱭᱟ ᱡᱮ ᱟᱵᱚ ᱦᱚᱲ ᱠᱩᱲᱤ ᱠᱟᱱᱟᱢ ᱟᱨᱮᱢ ᱠᱚᱲᱟ ᱠᱟᱱᱟ, ᱟᱵᱚ ᱫᱚ ᱥᱮᱛᱟ ᱟᱨ ᱯᱩᱥᱤ ᱞᱮᱠᱟ ᱜᱮᱠᱚ ᱧᱮᱞ ᱵᱚᱱᱟ᱾ ᱡᱟᱦᱟᱸ ᱛᱤᱱᱟᱹᱜ ᱟᱢ ᱧᱮᱞᱛᱮ ᱥᱤᱵᱤᱞ ᱥᱤᱵᱤᱞ ᱟᱨ ᱦᱮᱲᱮᱢ ᱦᱮᱲᱮᱢᱮ ᱠᱟᱛᱷᱟᱭ, ᱛᱚᱵᱮ ᱩᱱᱤ ᱫᱚ ᱟᱢ ᱫᱚ ᱥᱮᱛᱟ ᱟᱨ ᱯᱩᱥᱤ ᱞᱮᱠᱟ ᱜᱮ ᱧᱮᱞᱮᱫ ᱢᱮᱭᱟ᱾ ᱟᱢ ᱚᱠᱟ ᱞᱮᱠᱟᱛᱮ ᱞᱩᱴᱩᱡ ᱢᱮᱭᱟ, ᱚᱱᱮ ᱠᱚ ᱢᱮᱱᱟ ᱠᱩᱲᱤ ᱠᱚᱫᱚ ᱦᱚᱲᱢᱚ ᱚᱠᱟ ᱞᱮᱠᱟᱛᱮ ᱠᱚ ᱥᱤᱵᱟᱹᱲ ᱛᱟᱠᱚᱣᱟ, ᱟᱨ ᱠᱚᱲᱟ ᱠᱚᱫᱚ ᱚᱠᱟ ᱞᱮᱠᱟᱛᱮ ᱩᱱᱠᱩᱣᱟᱜ ᱴᱟᱠᱟ ᱯᱚᱭᱥᱟ ᱠᱚ ᱞᱩᱴᱟᱹᱣ ᱛᱟᱠᱚᱣᱟ, ᱟᱨᱦᱚᱸ ᱚᱱᱠᱟ ᱜᱮ ᱡᱟᱦᱟᱸᱭ ᱦᱚᱲ ᱠᱤᱥᱟᱹᱬ ᱧᱚᱜ ᱜᱮᱭᱟ ᱩᱱᱤ ᱫᱚ ᱚᱠᱟ ᱞᱮᱠᱟᱛᱮ ᱟᱭᱟᱜ ᱡᱩᱢᱤ ᱡᱟᱭᱜᱟ ᱟᱨᱦᱚᱸ ᱴᱟᱠᱟ ᱯᱚᱭᱥᱟ ᱠᱚ ᱞᱩᱴᱩᱡ ᱛᱟᱭᱟ, ᱱᱚᱣᱟ ᱨᱮᱱᱟᱜ ᱠᱩᱨᱩᱢᱩᱴᱩ ᱫᱤᱠᱩ ᱠᱚᱫᱚ ᱠᱟᱡᱟᱠ ᱠᱚ ᱪᱷᱩᱴᱟᱹᱣ ᱠᱟᱱᱟ ᱟᱨ ᱪᱷᱩᱴᱟᱹᱣ ᱨᱮᱜᱮ ᱢᱮᱱᱟᱜ ᱠᱚᱣᱟ᱾ ᱟᱨ ᱱᱚᱣᱟ ᱫᱚ ᱡᱟᱦᱟᱸᱭ ᱠᱚᱠᱚ ᱢᱮᱱᱟ ᱡᱮ ᱱᱩᱭ ᱫᱤᱠᱩ ᱟᱹᱰᱤ ᱢᱚᱡᱽ ᱦᱮᱲᱮᱢ ᱦᱮᱲᱮᱢᱮ ᱨᱚᱲ ᱮᱫᱟ, ᱯᱚᱭᱥᱟ ᱠᱚ ᱮᱢ ᱜᱚᱲᱚᱜ ᱠᱟᱱᱟ, ᱫᱩᱠ ᱥᱩᱠ ᱨᱮ ᱥᱩᱨᱩᱜ ᱠᱟᱱᱟ, ᱛᱚᱵᱮ ᱚᱱᱟ ᱫᱩᱠ ᱥᱩᱠ ᱨᱮ ᱥᱩᱨᱩᱜ ᱨᱮᱱᱟᱜ ᱟᱥᱚᱞ ᱵᱮᱯᱟᱨᱴᱟ ᱫᱚ ᱦᱩᱭᱩᱜ ᱠᱟᱱᱟ ᱚᱱᱟ ᱴᱟᱠᱟ ᱯᱚᱭᱥᱟ ᱜᱮ᱾ ᱥᱮ ᱚᱲᱟᱜ ᱨᱮ ᱡᱩᱫᱤ ᱢᱚᱡᱽ ᱧᱚᱜ ᱠᱩᱲᱤ ᱥᱮ ᱵᱟᱹᱦᱩ ᱠᱩᱲᱤ ᱢᱮᱱᱟᱭᱟ, ᱩᱱᱤ ᱚᱠᱟ ᱞᱮᱠᱟᱛᱮ ᱩᱱᱤ ᱥᱟᱶ ᱵᱟᱹᱲᱤᱡ ᱮ ᱠᱟᱹᱢᱤᱭᱟ, ᱱᱚᱣᱟ ᱨᱮᱱᱟᱜ ᱪᱷᱩᱴᱟᱹᱣ ᱨᱮᱜᱮ ᱢᱮᱱᱟᱭᱟ᱾ ᱟᱫᱚ ᱤᱧ ᱫᱩᱧ ᱢᱮᱱᱟ, ᱠᱩᱲᱤ ᱠᱚ ᱮᱱᱠᱷᱟᱱ ᱦᱚᱲ ᱠᱚᱲᱟ ᱠᱤ ᱵᱟᱯᱮ ᱧᱟᱢᱮᱫ ᱠᱚᱛᱮ ᱱᱚᱝᱠᱟᱱᱟᱜ ᱥᱟᱹᱜᱟᱹᱭ ᱫᱚᱯᱮ ᱵᱮᱱᱟᱣ ᱨᱟᱠᱟᱵ ᱮᱫᱟ? ᱟᱨ ᱱᱚᱜᱼᱚᱭ ᱡᱮ ᱱᱚᱝᱠᱟᱱᱟᱜ ᱜᱷᱚᱴᱚᱱᱟ ᱜᱷᱚᱴᱟᱜ ᱠᱟᱱᱟ, ᱱᱚᱣᱟ ᱧᱮᱞᱛᱮ ᱪᱮᱫᱚᱜ ᱯᱮ, ᱟᱨ ᱡᱩᱫᱤ ᱵᱟᱯᱮ ᱪᱮᱫᱚᱜᱼᱟ, ᱛᱟᱦᱚᱞᱮ ᱟᱯᱮ ᱥᱟᱞᱟᱜ ᱦᱚᱸ ᱱᱚᱝᱠᱟ ᱦᱩᱭᱩᱜᱼᱟ᱾ ᱟᱨ ᱟᱨᱦᱚᱸ ᱡᱟᱦᱟᱸᱭ ᱮᱴᱟᱜ ᱠᱩᱲᱤ ᱠᱚ ᱢᱮᱱᱟᱜ ᱠᱚᱣᱟ, ᱡᱟᱦᱟᱸᱭ ᱠᱚᱫᱚ ᱱᱤᱛᱚᱜ ᱫᱷᱟᱹᱵᱤᱡ ᱛᱮ ᱫᱤᱠᱩ ᱠᱚᱲᱟ ᱥᱟᱶ ᱠᱚ ᱵᱟᱯᱞᱟ ᱩᱛᱟᱹᱨ ᱟᱠᱟᱱᱟ, ᱵᱟᱯᱞᱟ ᱠᱟᱛᱮ ᱠᱚ ᱥᱚᱝᱥᱟᱨ ᱠᱟᱱᱟ, ᱥᱮ ᱟᱭᱢᱟ ᱠᱚᱫᱚ ᱱᱚᱝᱠᱟ ᱢᱮᱱᱟᱜ ᱠᱚᱣᱟ ᱡᱟᱦᱟᱸᱭ ᱫᱚ ᱱᱩᱭ ᱠᱩᱲᱤ ᱞᱮᱠᱟ, ᱟᱢᱲᱟ ᱯᱟᱲᱟ ᱨᱮᱱ ᱠᱩᱲᱤ ᱞᱮᱠᱟ ᱵᱟᱯᱞᱟ ᱨᱮᱱᱟᱜ ᱥᱚᱯᱱᱚ ᱠᱚ ᱧᱮᱞᱮᱫ ᱠᱟᱱᱟ ᱟᱨ ᱥᱟᱹᱜᱟᱹᱭ ᱦᱚᱸ ᱴᱷᱤᱠ ᱴᱷᱟᱠ ᱜᱮ ᱛᱟᱠᱚᱣᱟ᱾ ᱩᱱᱠᱩ ᱞᱟᱹᱜᱤᱫ ᱤᱧ ᱢᱮᱱᱟ ᱡᱮ ᱟᱯᱮ ᱥᱟᱞᱟᱜ ᱥᱟᱹᱜᱟᱹᱭ ᱴᱷᱤᱠ ᱴᱷᱟᱠ ᱜᱮᱭᱟ, ᱴᱷᱤᱠ ᱜᱮ ᱪᱟᱞᱟᱜ ᱠᱟᱱᱟ, ᱟᱯᱮ ᱥᱟᱞᱟᱜ ᱵᱟᱯᱞᱟ ᱦᱚᱸ ᱯᱟᱥᱮᱡ ᱠᱚ ᱵᱟᱯᱞᱟᱜᱼᱟ ᱩᱱᱠᱩ ᱫᱤᱠᱩ ᱠᱚᱲᱟ, ᱟᱨ ᱢᱚᱡᱽ ᱜᱮᱯᱮ ᱛᱟᱦᱮᱱᱟ, ᱢᱮᱱᱠᱷᱟᱱ ᱟᱯᱮ ᱧᱮᱞᱛᱮ ᱮᱴᱟᱜ ᱠᱩᱲᱤ ᱠᱚ ᱪᱮᱫᱟ᱾ ᱱᱚᱣᱟ ᱟᱯᱮ ᱦᱩᱫᱤᱥ ᱯᱮ, ᱟᱯᱮ ᱥᱟᱱᱛᱟᱲ ᱥᱚᱢᱟᱡᱽ ᱨᱮᱱ ᱠᱟᱱᱟ ᱯᱮ, ᱥᱚᱢᱟᱡᱽ ᱟᱞᱚᱯᱮ ᱵᱟᱹᱲᱤᱡᱟ᱾ ᱟᱨ ᱡᱩᱫᱤ ᱯᱮ ᱵᱟᱹᱲᱤᱡᱟ, ᱛᱟᱦᱚᱞᱮ ᱫᱚ ᱥᱟᱱᱟᱢᱟᱜ ᱪᱮᱧᱡᱽ ᱛᱟᱯᱮ᱾ ᱢᱤᱫ ᱠᱟᱛᱷᱟ ᱨᱮ, ᱟᱢᱟᱜ ᱡᱩᱫᱤ ᱧᱩᱛᱩᱢ ᱠᱟᱱ ᱛᱟᱢᱟ ᱡᱟᱦᱟᱸ ᱫᱚ, ᱡᱟᱦᱟᱱᱟᱜ ᱜᱮ ᱧᱩᱛᱩᱢ ᱠᱟᱱ ᱛᱟᱢ, ᱚᱱᱟ ᱥᱟᱶ ᱨᱮ ᱦᱮᱱᱟᱜ ᱛᱟᱢᱟ ᱡᱟᱦᱟᱸ ᱫᱚ ᱴᱟᱭᱴᱮᱞ, ᱡᱟᱹᱛ, ᱥᱟᱱᱛᱟᱲ ᱡᱟᱹᱛᱤ ᱠᱟᱱᱟᱢ, ᱡᱟᱦᱟᱸ ᱫᱚ ᱢᱩᱨᱢᱩ, ᱴᱩᱰᱩ, ᱦᱮᱢᱵᱨᱚᱢ, ᱱᱚᱝᱠᱟ ᱠᱟᱛᱮ ᱢᱮᱱᱟᱜ ᱛᱟᱢ, ᱚᱱᱟ ᱦᱚᱸ ᱪᱮᱧᱡᱽ ᱠᱟᱛᱮ ᱪᱟᱞᱟᱜ ᱢᱮ᱾ ᱥᱚᱢᱟᱡᱽ ᱠᱷᱚᱡ ᱟᱢ ᱵᱷᱮᱜᱟᱨ ᱠᱟᱛᱮ ᱪᱟᱞᱟᱜ ᱢᱮ, ᱱᱚᱝᱠᱟ ᱠᱟᱛᱮ ᱟᱢ ᱩᱰᱩᱝᱚᱜ ᱢᱮ ᱥᱚᱢᱟᱡᱽ ᱠᱷᱚᱡ᱾ ᱟᱨ ᱡᱩᱫᱤ ᱵᱟᱢ ᱩᱰᱩᱝᱚᱜᱼᱟ, ᱛᱟᱦᱚᱞᱮ ᱫᱚ ᱟᱢ ᱞᱮᱠᱟᱱ, ᱚᱱᱮ ᱠᱚ ᱢᱮᱱᱟ, ᱵᱤᱱᱟᱹ ᱞᱟᱡᱟᱣᱟᱱ ᱦᱚᱲ ᱫᱚ ᱵᱟᱹᱱᱩᱜ ᱠᱚᱣᱟ᱾ ᱟᱢ ᱫᱚ ᱜᱮ ᱵᱟᱹᱱᱩᱜ ᱛᱟᱢᱟ᱾ ᱢᱤᱫ ᱠᱟᱛᱷᱟ ᱨᱮ, ᱥᱮᱛᱟ ᱯᱩᱥᱤ ᱠᱷᱚᱡ ᱦᱚᱸ ᱟᱨᱦᱚᱸ ᱱᱤᱪᱩ ᱡᱟᱹᱛᱤ ᱠᱟᱱᱟᱢ, ᱱᱤᱪᱩ ᱜᱩᱱᱟᱹᱱᱟᱱ, ᱱᱤᱪᱩ ᱵᱩᱫᱽᱫᱷᱤᱭᱟᱱ ᱦᱚᱲ ᱠᱟᱱᱟᱢ᱾ ᱟᱨ ᱚᱱᱟ ᱛᱮᱜᱮ ᱫᱤᱠᱩ ᱠᱚᱲᱟ ᱴᱷᱮᱱᱮᱢ ᱡᱟᱶᱟᱭᱚᱜ ᱠᱟᱱᱟ ᱟᱨ ᱟᱥ ᱦᱚᱸᱢ ᱧᱮᱧᱮᱞ ᱠᱟᱱᱟ᱾ ᱟᱫᱚ ᱚᱱᱟ ᱛᱟᱭᱚᱢᱤᱧ ᱢᱮᱱᱟ ᱡᱮ ᱡᱟᱦᱟᱸᱭ ᱞᱟᱹᱴᱩ ᱞᱟᱹᱴᱩ ᱯᱳᱥᱴ ᱨᱮ ᱢᱮᱱᱟᱜ ᱠᱚᱣᱟ, ᱡᱟᱦᱟᱸ ᱞᱮᱠᱟ ᱟᱭᱢᱟ ᱦᱚᱲ ᱠᱚ ᱵᱮᱱᱟᱣ ᱠᱟᱱᱟ, ᱫᱟᱨᱚᱜᱟ ᱠᱚ ᱵᱮᱱᱟᱣ ᱠᱟᱱᱟ, ᱟᱭᱢᱟ ᱦᱚᱲ ᱢᱟᱥᱴᱟᱨ ᱠᱚ ᱵᱮᱱᱟᱣ ᱠᱟᱱᱟ, ᱟᱭᱢᱟ ᱦᱚᱲ ᱟᱭᱢᱟ ᱞᱟᱹᱴᱩ ᱞᱟᱹᱴᱩ ᱯᱳᱥᱴ ᱥᱚᱨᱠᱟᱨᱤ ᱥᱟᱨᱵᱷᱤᱥ ᱠᱚᱠᱚ ᱧᱟᱢ ᱵᱟᱲᱟ ᱠᱚᱣᱟ, ᱩᱱᱠᱩ ᱱᱤᱛᱚᱜ ᱫᱷᱟᱹᱵᱤᱡ ᱫᱤᱠᱩ ᱴᱷᱮᱱ ᱠᱷᱚᱱ ᱥᱚᱱᱢᱟᱱ ᱵᱟᱠᱚ ᱧᱟᱢ ᱮᱫᱟ᱾ ᱟᱨ ᱟᱯᱮ ᱦᱚᱲ ᱠᱩᱲᱤ ᱱᱟᱥᱮᱭᱟᱜ ᱯᱮ ᱪᱮᱦᱨᱟ ᱧᱚᱜ ᱯᱮ ᱧᱮᱞ ᱮᱱᱟ, ᱫᱤᱠᱩ ᱴᱷᱮᱱ ᱡᱟᱶᱟᱭᱚᱜ ᱥᱟᱱᱟ ᱠᱮᱫ ᱯᱮᱭᱟ, ᱮᱠᱮᱵᱟᱨᱮ ᱟᱹᱰᱤ ᱥᱚᱱᱢᱟᱱ ᱯᱮ ᱧᱟᱢᱟ ᱵᱟᱝ? ᱫᱤᱱᱟᱹᱢ ᱦᱤᱞᱳᱜ ᱯᱷᱩᱴᱵᱚᱞ ᱞᱮᱠᱟ ᱠᱚ ᱯᱷᱟᱸᱫᱟ ᱯᱮᱭᱟ, ᱟᱨ ᱫᱤᱱᱟᱹᱢ ᱦᱤᱞᱳᱜ ᱟᱯᱮ ᱫᱚ ᱥᱟᱱᱛᱟᱞ ᱠᱟᱱᱟᱢ, ᱠᱟᱹᱴᱤᱡ ᱜᱮᱭᱟᱢ, ᱥᱩᱠᱨᱤᱢ ᱡᱚᱢᱮ ᱠᱟᱱᱟ, ᱟᱯᱮᱭᱟᱜ ᱥᱚᱢᱟᱡᱽ ᱨᱮᱱ ᱦᱚᱲ ᱠᱚ ᱵᱩᱞᱩᱜ ᱠᱟᱱᱟ, ᱟᱯᱮᱭᱟᱜ ᱥᱚᱢᱟᱡᱽ ᱫᱚ ᱵᱟᱝ ᱢᱚᱡᱟ, ᱟᱞᱮᱭᱟᱜ ᱥᱚᱢᱟᱡᱽ ᱨᱮᱢ ᱦᱚᱲᱮᱫ ᱟᱠᱟᱱᱟ, ᱟᱞᱮᱭᱟᱜ ᱚᱲᱟᱜ ᱨᱮᱢ ᱦᱚᱲᱮᱫ ᱟᱠᱟᱱᱟ, ᱱᱚᱝᱠᱟ ᱠᱟᱛᱮ ᱫᱤᱱᱟᱹᱢ ᱦᱤᱞᱳᱜ ᱥᱮᱛᱟᱜ ᱟᱹᱭᱩᱵ ᱠᱚ ᱨᱚᱲ ᱢᱮᱭᱟ᱾ ᱨᱚᱲ ᱢᱮ ᱜᱮᱭᱟ ᱠᱚ, ᱡᱟᱦᱟᱱᱟᱜ ᱜᱮ ᱦᱚᱲᱟᱜ ᱡᱟᱦᱟᱸ ᱵᱟᱝ ᱡᱟᱦᱟᱱᱟᱜ ᱠᱟᱹᱴᱤᱡ ᱢᱟᱪᱷᱟ, ᱦᱩᱰᱤᱧ ᱢᱟᱪᱷᱟ, ᱞᱟᱹᱴᱩ ᱢᱟᱪᱷᱟ ᱵᱟᱹᱲᱤᱡ ᱦᱩᱭᱩᱜ ᱜᱮᱭᱟ, ᱢᱮᱱᱠᱷᱟᱱ ᱟᱢ ᱫᱚ ᱵᱟᱹᱲᱤᱡ ᱞᱮᱠᱷᱟᱱ ᱚᱱᱟ ᱜᱮᱠᱚ ᱨᱚᱲ ᱢᱮᱭᱟ ᱡᱮ ᱟᱢ ᱫᱚᱢ ᱥᱟᱱᱛᱟᱞ ᱠᱟᱱᱟ᱾ ᱴᱷᱤᱠ ᱜᱮᱭᱟ, ᱟᱫᱚ ᱛᱮᱦᱮᱧᱟᱜ ᱱᱚᱣᱟ ᱵᱷᱤᱰᱤᱭᱳ ᱨᱮ ᱱᱚᱜᱼᱚ ᱱᱚᱝᱠᱟ ᱦᱚᱲ ᱠᱩᱲᱤ ᱤᱧ ᱢᱮᱛᱟ ᱯᱮᱭᱟ ᱥᱟᱵᱫᱷᱟᱱᱚᱜ ᱯᱮ, ᱟᱨ ᱵᱟᱠᱷᱟᱡ ᱱᱚᱜᱼᱚ ᱱᱚᱝᱠᱟ ᱱᱩᱭ ᱟᱢᱲᱟ ᱯᱟᱲᱟ ᱨᱮᱱ ᱠᱩᱲᱤ ᱥᱟᱞᱟᱜ ᱜᱳᱣᱟᱞᱯᱩᱠᱩᱨ ᱨᱮᱱᱟᱜ ᱜᱷᱚᱴᱚᱱᱟ, ᱱᱩᱭ ᱠᱩᱲᱤ ᱞᱮᱠᱟ ᱜᱚᱡᱚᱜ ᱞᱟᱹᱜᱤᱫ ᱨᱮᱰᱤ ᱯᱮ᱾ ᱢᱟ ᱟᱫᱚ ᱥᱟᱱᱟᱢ ᱠᱚ ᱡᱚᱦᱟᱨ᱾